ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱪᱟᱞᱟᱣᱮᱱ ᱢᱟᱹᱦᱤᱛ 7 ᱱᱚᱵᱷᱮᱢᱵᱚᱨ ᱦᱤᱞᱚᱜ ᱵᱟᱵᱟ ᱛᱤᱞᱠᱟᱹ ᱯᱚᱛᱚᱵ ᱢᱩᱨᱟᱹᱭ ᱨᱤᱱᱤᱡ ᱢᱩᱬᱩᱛ ᱥᱩᱛᱨᱮᱛ ᱨᱟᱢᱫᱟᱥ ᱢᱩᱨᱢᱩ ᱜᱚᱢᱠᱮ ᱛᱤᱠᱤᱱ ᱠᱚ ᱧᱟᱯᱟᱢ ᱞᱮᱫ ᱠᱤᱱᱟ᱾ ᱚᱱᱟ ᱧᱟᱯᱟᱢ ᱨᱮ ᱢᱟᱹᱱ ᱨᱚᱜᱷᱩᱱᱟᱛᱷ ᱢᱩᱨᱢᱩ, ᱢᱟᱹᱱ ᱯᱤᱛᱟᱢᱵᱚᱨ ᱢᱩᱨᱢᱩ, ᱢᱟᱹᱱ ᱥᱟᱣᱱᱟ ᱥᱚᱨᱮᱱ ᱛᱮᱠᱚ ᱯᱚᱛᱚᱵ ᱢᱩᱨᱟᱹᱭ ᱦᱤᱨᱤ ᱥᱟᱶᱛᱮ ᱯᱚᱛᱚᱵ ᱢᱩᱨᱟᱹᱭ ᱞᱟᱦᱟᱱᱛᱤ ᱵᱟᱠᱷᱨᱟᱛᱮ ᱟᱹᱰᱤ ᱟᱭᱢᱟ ᱠᱚ ᱜᱟᱞᱚᱪ ᱞᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧ ᱯᱤᱛᱟᱢᱵᱚᱨ ᱢᱩᱨᱢᱩ, ᱟᱹᱞᱤᱧ ᱛᱮᱦᱮᱧ ᱵᱟᱵᱟ ᱛᱤᱞᱠᱟᱹ ᱞᱟᱭᱵᱨᱮᱨᱤ ᱞᱤᱧ ᱦᱮᱡ ᱟᱠᱟᱱᱟ᱾ ᱚᱱᱟ ᱵᱟᱵᱟ ᱛᱤᱞᱠᱟᱹ ᱞᱟᱭᱵᱨᱮᱨᱤ ᱛᱮᱦᱮᱧ ᱯᱷᱟᱣᱩᱱᱰᱟᱨ ᱥᱟᱞᱟᱜ ᱟᱹᱞᱤᱧ ᱧᱟᱯᱟᱢᱚᱜ ᱞᱤᱧ ᱦᱮᱡ ᱟᱠᱟᱱᱟ᱾ ᱟᱨ ᱩᱱᱠᱤᱱ ᱞᱤᱧ ᱠᱩᱞᱤ ᱠᱤᱱᱟ ᱠᱤ ᱱᱚᱣᱟ ᱞᱟᱭᱵᱨᱮᱨᱤ ᱪᱮᱫ ᱞᱮᱠᱟ ᱠᱤᱱ ᱪᱟᱹᱞᱩᱭᱮᱫᱼᱟ, ᱞᱟᱭᱵᱨᱮᱨᱤ ᱨᱮ ᱪᱮᱫ ᱠᱚ ᱢᱮᱱᱟᱜᱼᱟ, ᱪᱮᱫ ᱠᱚ ᱵᱟᱝᱟ, ᱟᱨ ᱞᱟᱦᱟᱛᱮ ᱪᱮᱫ ᱞᱮᱠᱟ ᱟᱹᱠᱤᱱᱟᱜ ᱵᱤᱪᱟᱹᱨ ᱠᱚ ᱢᱮᱱᱟᱜᱼᱟ᱾ ᱟᱨ ᱱᱩᱭ ᱦᱟᱹᱞᱤ ᱨᱮ ᱜᱚᱢᱠᱮ ᱛᱤᱠᱤᱱ ᱢᱤᱫᱴᱟᱝ ᱢᱟᱹᱱ ᱥᱟᱠᱟᱢ ᱦᱚᱸᱠᱚ ᱮᱢ ᱟᱠᱟᱫ ᱠᱤᱱᱟ᱾ ᱟᱫᱚ ᱵᱚᱱ ᱠᱩᱞᱤ ᱠᱤᱱᱟ, ᱜᱚᱢᱠᱮ᱾ ᱦᱳᱭ, ᱟᱫᱚ ᱱᱚᱣᱟ ᱵᱟᱵᱟ ᱛᱤᱞᱠᱟᱹ ᱯᱚᱛᱚᱵ ᱢᱩᱨᱟᱹᱭ ᱫᱚ 1972 ᱨᱮ ᱮᱦᱚᱵ ᱟᱠᱟᱱᱟ᱾ ᱟᱨ ᱱᱚᱣᱟ ᱞᱟᱦᱟ ᱨᱮᱦᱚᱸ ᱟᱭᱢᱟ ᱥᱤᱨᱯᱟᱹ ᱠᱚ ᱮᱢ ᱟᱠᱟᱫᱤᱧ ᱜᱮᱭᱟ᱾ ᱟᱫᱚ 2019 ᱨᱮ ᱡᱷᱚᱨᱟᱲᱤ ᱟᱫᱚᱨᱥᱚ ᱠᱞᱟᱵᱽ ᱯᱟᱦᱴᱟ ᱠᱷᱚᱱ ᱟᱫᱚᱨᱥᱚ ᱢᱟᱱᱚᱵ ᱥᱤᱨᱯᱟᱹ ᱠᱚ ᱮᱢ ᱟᱠᱟᱫᱤᱧᱟ᱾ ᱟᱨ ᱩᱲᱤᱥᱥᱟ ᱥᱚᱨᱠᱟᱨ ᱦᱚᱸ ᱥᱤᱨᱯᱟᱹᱭ ᱮᱢ ᱟᱠᱟᱫᱤᱧᱟ᱾ ᱟᱫᱚ ᱟᱭᱢᱟ ᱜᱮ ᱥᱤᱨᱯᱟᱹ ᱫᱚ ᱧᱟᱢ ᱟᱠᱟᱱᱟ᱾ ᱟᱫᱚ ᱱᱤᱛᱚᱜ ᱞᱟᱹᱠᱛᱤᱜ ᱠᱟᱱᱟ ᱟᱵᱚᱣᱟᱜ ᱯᱚᱛᱚᱵ ᱢᱩᱨᱟᱹᱭ ᱟᱨ ᱞᱟᱹᱠᱛᱤ ᱪᱮᱫᱟᱜ? ᱟᱵᱚ ᱵᱷᱟᱨᱚᱛ ᱫᱤᱥᱚᱢ ᱨᱮ ᱢᱟᱱᱮ ᱟᱹᱫᱤᱵᱟᱹᱥᱤ ᱪᱮ, ᱦᱳᱭ, ᱟᱹᱫᱤᱵᱟᱹᱥᱤ ᱠᱚᱣᱟᱜ ᱯᱚᱛᱚᱵ ᱢᱩᱨᱟᱹᱭ᱾ ᱟᱹᱰᱤ ᱦᱚᱲ ᱜᱮ ᱱᱟᱦᱟᱜ ᱞᱟᱭᱵᱨᱮᱨᱤ ᱫᱚ ᱵᱟᱵᱚᱱ ᱵᱩᱡᱷᱟᱹᱣᱟ᱾ ᱟᱫᱚ ᱚᱱᱟ ᱯᱚᱛᱚᱵ ᱢᱩᱨᱟᱹᱭ ᱢᱮᱱ ᱞᱮᱠᱷᱟᱱ ᱡᱟᱦᱟᱸ ᱞᱮᱠᱟ ᱦᱩᱲᱩ ᱢᱩᱨᱟᱹᱭ, ᱪᱟᱣᱞᱮ ᱢᱩᱨᱟᱹᱭ, ᱚᱱᱠᱟᱱ ᱠᱟᱛᱷᱟ ᱠᱟᱱᱟ᱾ ᱟᱫᱚ ᱱᱚᱰᱮ ᱫᱚ ᱱᱤᱛ ᱫᱷᱟᱹᱨᱤᱡ ᱛᱮ ᱟᱢᱫᱟ ᱜᱮ ᱯᱚᱛᱚᱵ ᱢᱩᱨᱟᱹᱭ ᱨᱮ ᱯᱩᱛᱷᱤ ᱢᱮᱱᱟᱜᱼᱟ᱾ ᱟᱨ ᱱᱚᱰᱮ ᱠᱷᱚᱱ ᱮᱭᱟᱭ ᱤᱨᱟᱹᱞ ᱦᱚᱲ ᱡᱟᱦᱟᱸ PhD ᱞᱟᱹᱜᱤᱫ ᱱᱚᱰᱮ ᱠᱚ ᱦᱮᱡ ᱟᱠᱟᱱᱟ, ᱩᱱᱠᱩ PhD ᱠᱚ ᱧᱟᱢ ᱟᱠᱟᱫᱼᱟ᱾ ᱟᱫᱚ ᱪᱟᱞᱟᱜ ᱠᱟᱱᱟ᱾ ᱟᱫᱚ ᱟᱭᱢᱟ ᱦᱚᱲ ᱜᱮ ᱱᱚᱰᱮ ᱡᱤᱵᱚᱱ ᱵᱷᱳᱨ ᱥᱚᱦᱮᱫ ᱢᱮᱱᱟᱜ ᱠᱚᱣᱟ᱾ ᱟᱫᱚ ᱱᱚᱣᱟ ᱯᱚᱛᱚᱵ ᱢᱩᱨᱟᱹᱭ ᱞᱟᱲᱟᱣᱱᱟ ᱨᱮ ᱫᱚ ᱡᱤᱵᱚᱱ ᱵᱷᱳᱨ ᱥᱚᱦᱮᱫ ᱢᱮᱱᱟᱜ ᱠᱚᱜᱮᱭᱟ᱾ ᱟᱫᱚ ᱩᱱᱤ ᱥᱚᱦᱮᱫ ᱮᱱᱠᱷᱟᱱ ᱜᱮ ᱟᱫᱚ ᱦᱤᱨᱤ ᱦᱚᱸ ᱵᱟᱭ ᱦᱤᱡᱩᱜᱼᱟ, ᱜᱚᱲᱚ ᱦᱚᱸ ᱵᱟᱭ ᱮᱢᱚᱜᱼᱟ᱾ ᱟᱫᱚ ᱪᱮᱫ ᱞᱮᱠᱟᱨᱮ ᱪᱟᱞᱟᱜ ᱠᱟᱱᱟ, ᱟᱫᱚ ᱱᱚᱣᱟ ᱠᱚ ᱫᱤᱥᱟᱹ ᱞᱟᱹᱠᱛᱤᱜ ᱠᱟᱱᱟ᱾ ᱟᱨ ᱱᱚᱜᱼᱚᱭ ᱡᱟᱦᱟᱸ ᱱᱚᱣᱟ ᱚᱲᱟᱜ ᱵᱚᱱ ᱧᱮᱞᱮᱫᱼᱟ, ᱚᱱᱟ ᱟᱭᱟᱨ ᱢᱚᱭᱩᱨᱵᱷᱚᱸᱡᱽ ᱥᱟᱝᱥᱚᱫ ᱢᱟᱱᱮ 1 ᱞᱟᱠᱷ ᱴᱟᱠᱟ ᱮᱢ ᱠᱟᱛᱮ ᱱᱚᱣᱟ ᱚᱲᱟᱜ ᱮ ᱵᱮᱱᱟᱣ ᱟᱠᱟᱫ ᱵᱚᱱᱟ᱾ ᱜᱚᱢᱠᱮ, ᱩᱱᱤ ᱥᱟᱝᱥᱚᱫᱟᱜ ᱧᱩᱛᱩᱢ ᱞᱤᱧ? ᱩᱱᱤ ᱥᱟᱝᱥᱚᱫᱟᱜ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ᱾ ᱦᱮᱸ, ᱟᱫᱚ ᱟᱹᱰᱤ MLA, MP ᱠᱚ ᱵᱷᱚᱸᱡᱽ ᱫᱤᱥᱚᱢ ᱨᱮᱠᱚ ᱤᱭᱟᱹᱜ ᱠᱟᱱᱟ, ᱟᱨᱫᱟᱥ ᱦᱚᱸ ᱦᱩᱭ ᱟᱠᱟᱱ ᱜᱮᱭᱟ᱾ ᱢᱮᱱᱠᱷᱟᱱ ᱱᱩᱱ ᱢᱟᱨᱟᱝ ᱟᱵᱚ ᱡᱟᱹᱛᱤ ᱵᱤᱨᱳᱫᱷ ᱨᱮᱭᱟᱜ ᱟᱹᱫᱤᱵᱟᱹᱥᱤ ᱠᱚᱣᱟᱜ ᱱᱤᱛ ᱫᱷᱟᱹᱨᱤᱡ ᱱᱚᱝᱠᱟᱱ ᱯᱚᱛᱚᱵ ᱫᱚ ᱱᱟᱦᱟᱜ ᱵᱟᱝ ᱵᱟᱰᱟᱭ ᱟᱠᱟᱱᱟ᱾ ᱟᱫᱚ ᱱᱚᱣᱟ ᱜᱮ ᱡᱟᱦᱟᱸ ᱥᱟᱱᱟᱢ ᱦᱚᱲᱟᱜ, ᱵᱷᱚᱸᱡᱽ ᱫᱤᱥᱚᱢ ᱦᱚᱲᱟᱜ ᱡᱮ ᱵᱷᱟᱨᱚᱛ ᱫᱤᱥᱚᱢ ᱟᱹᱫᱤᱵᱟᱹᱥᱤ ᱠᱚᱣᱟᱜ, ᱟᱫᱚ ᱱᱚᱣᱟ ᱠᱚ, ᱱᱚᱣᱟ ᱟᱹᱰᱤ ᱟᱹᱰᱤ ᱥᱟᱨᱦᱟᱣ᱾ ᱵᱤᱥᱛᱤ ᱠᱟᱛᱮᱫ ᱥᱟᱨᱦᱟᱣ ᱞᱤᱧ ᱮᱢᱟᱭᱟ ᱨᱚᱜᱷᱩᱱᱟᱛᱷ ᱵᱟᱹᱵᱩ ᱛᱟᱹᱠᱤᱱ, ᱪᱮᱠᱟᱛᱮ ᱩᱱᱟᱹᱜ ᱥᱟᱺᱜᱤᱧ ᱠᱷᱚᱱᱟᱜ ᱱᱚᱰᱮ ᱦᱤᱨᱤ ᱞᱟᱹᱜᱤᱫ ᱠᱤᱱ ᱦᱮᱡ ᱟᱠᱟᱱᱟ᱾ ᱦᱤᱨᱤ ᱫᱚ ᱵᱟᱝᱟ, ᱟᱹᱠᱤᱱᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ ᱪᱮᱫ ᱞᱮᱠᱟᱛᱮ ᱱᱚᱣᱟ ᱯᱚᱛᱚᱵ ᱢᱩᱨᱟᱹᱭ ᱢᱟᱲᱟᱝ ᱥᱮᱫ ᱵᱚᱱ ᱞᱟᱦᱟᱭᱟ᱾ ᱚᱱᱟ ᱟᱹᱞᱤᱧ ᱴᱷᱮᱱ ᱦᱚᱸ ᱟᱹᱰᱤ ᱫᱷᱟᱣ ᱠᱤᱱ ᱯᱷᱳᱱ ᱵᱟᱲᱟᱭᱟ, ᱜᱟᱞᱚᱪ ᱵᱟᱲᱟᱭᱟᱞᱤᱧ, ᱟᱹᱞᱤᱧ ᱥᱟᱞᱟᱜ ᱦᱚᱸ ᱜᱟᱞᱚᱪ ᱦᱩᱭ ᱟᱠᱟᱱᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱᱟᱜ, ᱢᱮᱱᱞᱤ ᱱᱚᱣᱟ ᱵᱟᱵᱟ ᱛᱤᱞᱠᱟᱹ ᱞᱟᱭᱵᱨᱮᱨᱤ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱠᱤᱱᱟᱞᱤᱧ᱾ ᱚᱱᱟ ᱥᱟᱶᱛᱮ ᱯᱤᱛᱟᱢᱵᱚᱨ ᱵᱟᱹᱵᱩ ᱛᱟᱹᱠᱤᱱ ᱦᱚᱸᱠᱤᱱ ᱦᱮᱡ ᱟᱠᱟᱱᱟ, ᱟᱹᱠᱤᱱᱟᱜ ᱠᱟᱹᱢᱤ ᱠᱟᱡᱽ ᱵᱟᱹᱜᱤ ᱠᱟᱛᱮᱫ, ᱟᱹᱠᱤᱱ ᱥᱚᱢᱚᱭ ᱮᱢ ᱠᱟᱛᱮᱫ ᱱᱚᱰᱮ ᱠᱤᱱ ᱥᱮᱴᱮᱨ ᱟᱠᱟᱱᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱞᱤᱧ ᱮᱢᱟ ᱠᱤᱱᱟ᱾ ᱢᱟ ᱛᱚᱵᱮ, ᱟᱨ ᱥᱚᱢᱚᱭ ᱠᱚᱦᱚᱸ ᱟᱹᱰᱤ ᱜᱟᱱ ᱦᱩᱭᱮᱱᱟ, ᱟᱨ ᱩᱱᱟᱹᱜ ᱡᱷᱟᱹᱞ ᱠᱷᱚᱱᱟᱜ ᱠᱤᱱ ᱦᱮᱡ ᱟᱠᱟᱱᱟ ᱱᱩᱠᱤᱱ ᱦᱚᱸ᱾ ᱚᱱᱟᱛᱮ ᱛᱮᱦᱮᱧ ᱢᱩᱪᱟᱹᱫᱮᱜᱼᱟ ᱞᱮ ᱛᱮᱦᱮᱧᱟᱜ ᱜᱟᱯᱟᱞᱢᱟᱨᱟᱣ ᱠᱚᱫᱚ ᱱᱚᱰᱮ ᱜᱮ᱾ ᱟᱹᱞᱤᱧ ᱨᱚᱜᱷᱩᱱᱟᱛᱷ ᱢᱩᱨᱢᱩ, ᱟᱹᱫᱤᱢ ᱠᱷᱮᱨᱣᱟᱞ ᱱᱤᱭᱩᱡᱽ ᱯᱟᱥᱴᱟ ᱥᱮᱫ ᱠᱷᱚᱱᱟᱜ ᱥᱟᱱᱟᱢ ᱜᱮ ᱡᱚᱦᱟᱨ᱾ ᱛᱮᱦᱮᱧ ᱱᱚᱣᱟ ᱵᱟᱵᱟ ᱛᱤᱞᱠᱟᱹ ᱯᱚᱛᱚᱵ ᱢᱩᱨᱟᱹᱭ ᱞᱮ ᱦᱮᱡ ᱟᱠᱟᱱᱟ ᱦᱤᱨᱤ, ᱟᱨ ᱛᱤᱱᱟᱹᱜ ᱱᱟᱣᱟ ᱵᱤᱞᱰᱤᱝ ᱵᱮᱱᱟᱜ ᱠᱟᱱᱟ ᱚᱱᱟ ᱠᱚ ᱞᱮ ᱦᱤᱨᱤ ᱠᱮᱜᱼᱟ᱾ ᱟᱹᱰᱤ ᱠᱚᱢ ᱫᱤᱱ ᱨᱮᱜᱮ ᱱᱟᱦᱟᱜ ᱱᱚᱣᱟ ᱞᱟᱭᱵᱨᱮᱨᱤ ᱱᱟᱦᱟᱜ ᱩᱰᱷᱟᱹᱣ ᱥᱟᱹᱜᱩᱱᱚᱜᱼᱟ, ᱟᱨ ᱠᱟᱹᱡ ᱫᱷᱟᱨᱟ ᱠᱟᱹᱢᱤ ᱵᱟᱹᱠᱤ ᱟᱠᱟᱱᱟ, ᱚᱱᱟ ᱠᱚ ᱞᱮ ᱧᱮᱞ ᱠᱮᱜᱼᱟ᱾ ᱟᱨ ᱱᱚᱰᱮ ᱱᱩᱠᱤᱱ ᱡᱟᱦᱟᱸ ᱱᱟᱦᱟᱜ ᱵᱟᱵᱟ ᱛᱤᱞᱠᱟᱹ ᱯᱚᱛᱚᱵ ᱢᱩᱨᱟᱹᱭ ᱨᱮᱱ ᱯᱷᱟᱣᱩᱱᱰᱟᱨ ᱢᱮᱱᱟᱜ ᱠᱤᱱᱟ ᱨᱟᱢᱫᱟᱥ ᱢᱩᱨᱢᱩ ᱜᱚᱢᱠᱮ ᱛᱟᱹᱠᱤᱱ, ᱱᱩᱠᱤᱱ ᱥᱟᱶ ᱦᱚᱸ ᱟᱭᱢᱟ ᱠᱟᱛᱷᱟ ᱞᱮ ᱨᱚᱯᱚᱲᱮᱱᱟ ᱱᱚᱣᱟ ᱞᱟᱭᱵᱨᱮᱨᱤ ᱤᱫᱤ ᱠᱟᱛᱮᱱ ᱠᱚ᱾ ᱟᱨ ᱛᱮᱦᱮᱧ ᱟᱹᱞᱤᱧ ᱥᱟᱶ ᱛᱮᱠᱚ ᱦᱮᱡ ᱥᱮᱴᱮᱨ ᱟᱠᱟᱱᱟ ᱱᱩᱭ ᱯᱤᱛᱟᱢᱵᱚᱨ ᱢᱩᱨᱢᱩ ᱟᱨ ᱦᱟᱱᱛᱮ ᱨᱮ ᱜᱚᱢᱠᱮ ᱠᱟᱹᱨᱤᱭᱟᱹ ᱢᱩᱨᱢᱩ ᱛᱟᱹᱠᱤᱱ ᱢᱮᱱᱟᱜ ᱠᱤᱱᱟ᱾ ᱟᱫᱚ ᱥᱟᱱᱟᱢ ᱠᱚᱛᱮ ᱞᱮ ᱨᱚᱯᱚᱲᱮᱱᱟ ᱱᱚᱣᱟ ᱞᱟᱭᱵᱨᱮᱨᱤ ᱛᱤᱱᱟᱹᱜ ᱞᱚᱜᱚᱱ ᱩᱰᱷᱟᱹᱣ ᱠᱟᱹᱢᱤ ᱦᱚᱨᱟ ᱦᱩᱭᱩᱜᱼᱟ, ᱚᱱᱟ ᱥᱟᱱᱟᱢ ᱦᱚᱲ ᱛᱮᱵᱚᱱ ᱜᱮᱞᱮ ᱵᱤᱞᱤ ᱦᱚᱪᱚᱭᱟ᱾ ᱟᱨ ᱱᱚᱝᱠᱟ ᱜᱮ ᱛᱟᱭᱚᱢ ᱫᱟᱨᱟᱢ ᱡᱚᱛᱚ ᱜᱮᱵᱚᱱ ᱥᱮᱴᱮᱨᱚᱜ ᱢᱟ ᱱᱚᱣᱟ ᱵᱷᱚᱸᱡᱽ ᱢᱩᱞᱩᱠ ᱨᱮᱱ ᱡᱚᱛᱚ ᱥᱟᱱᱟᱢ ᱪᱤᱠᱤ ᱫᱚᱨᱚᱫᱤᱭᱟᱹ, ᱚᱞ ᱪᱤᱠᱤ ᱫᱚᱨᱚᱫᱤᱭᱟᱹ ᱠᱚ ᱱᱚᱰᱮ ᱥᱮᱨᱢᱟ ᱨᱮ ᱢᱤᱫ ᱫᱷᱟᱣ ᱜᱟᱱ ᱨᱮᱦᱚᱸ ᱦᱮᱡ ᱠᱟᱛᱮ ᱱᱚᱣᱟ ᱞᱟᱭᱵᱨᱮᱨᱤ ᱵᱚᱱ ᱦᱤᱨᱤ ᱟᱹᱜᱩᱭ ᱢᱟ᱾ ᱪᱮᱫ ᱢᱮᱱᱟᱜᱼᱟ, ᱪᱮᱫ ᱫᱚ ᱵᱟᱹᱱᱩᱜ ᱟᱹᱱᱤᱡ ᱱᱚᱣᱟ ᱞᱟᱭᱵᱨᱮᱨᱤ ᱱᱤᱛᱚᱜ ᱫᱷᱟᱹᱨᱤᱡ ᱛᱮ ᱱᱚᱜᱼᱚᱭ 50-60 ᱵᱚᱨᱥᱚ ᱦᱩᱭᱮᱱ ᱜᱮᱭᱟ᱾ ᱱᱚᱣᱟ ᱞᱟᱭᱵᱨᱮᱨᱤ ᱪᱮᱫ ᱞᱮᱠᱟ ᱪᱟᱹᱞᱩ ᱟᱠᱟᱱᱟ ᱥᱮ ᱵᱟᱝᱟ, ᱯᱚᱛᱚᱵ ᱢᱩᱨᱟᱹᱭ ᱨᱮ ᱯᱚᱛᱚᱵ ᱠᱚ ᱢᱮᱱᱟᱜᱼᱟ ᱥᱮ ᱵᱟᱝᱟ, ᱡᱚᱛᱚ ᱵᱚᱱ ᱦᱤᱨᱤ ᱢᱟ᱾ ᱟᱨ ᱡᱟᱹᱥᱛᱤ ᱵᱟᱝ ᱢᱮᱱ ᱠᱟᱛᱮ ᱱᱤᱭᱟᱹ ᱨᱮᱜᱮ ᱞᱤᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾ ᱢᱩᱪᱟᱹᱫ ᱠᱷᱚᱵᱚᱨ᱾ ᱳᱰᱤᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱟᱞᱮᱥᱚᱨ ᱵᱚᱱᱚᱛ ᱨᱮᱱᱟᱜ ᱠᱚᱯᱨᱟᱵᱷᱟᱭᱟ ᱟᱹᱛᱩ ᱨᱤᱱᱤᱡ ᱢᱟᱹᱡᱷᱤ ᱵᱟᱵᱟ ᱢᱟᱹᱱ ᱜᱚᱬᱮᱥ ᱪᱚᱸᱫᱽᱨᱚ ᱠᱤᱥᱠᱩ ᱛᱤᱠᱤᱱᱟᱜ ᱴᱚᱞᱟ ᱨᱮ 53 ᱜᱚᱴᱟᱝ ᱜᱷᱟᱨᱚᱸᱡᱽ ᱢᱮᱱᱟᱜᱼᱟ᱾ ᱚᱱᱟ ᱴᱚᱞᱟ ᱨᱮ ᱡᱚᱥ ᱚᱞᱪᱤᱠᱤ 225 ᱤᱫᱤ ᱠᱟᱛᱮ ᱜᱟᱯᱟᱞᱢᱟᱨᱟᱣ ᱥᱟᱶᱛᱮ ᱯᱚᱛᱚᱵ ᱦᱟᱹᱴᱤᱧ ᱠᱟᱹᱢᱤ ᱦᱚᱨᱟ ᱦᱩᱭ ᱞᱮᱱᱟ᱾ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱢᱟᱹᱱ ᱠᱚᱨᱩᱬᱟ ᱢᱩᱨᱢᱩ, ᱴᱟᱴᱟ ᱡᱟᱢᱥᱮᱫᱽᱯᱩᱨ ᱠᱚᱫᱢᱟᱵᱤᱱᱫᱩ ᱚᱞ ᱤᱛᱩᱱ ᱟᱥᱲᱟ, ᱥᱟᱢᱥᱤᱵ ᱴᱩᱰᱩ, ᱥᱟᱞᱵᱚᱱᱤ ᱠᱚᱞᱮᱡᱽ, ᱢᱮᱫᱽᱱᱤᱯᱩᱨ, ᱥᱟᱱᱛᱟᱲᱤ ᱞᱮᱠᱪᱟᱨ, ᱯᱚᱥᱪᱤᱢ ᱵᱮᱝᱜᱚᱞ ᱟᱨ ᱚᱱᱟ ᱥᱟᱶᱛᱮ ᱫᱚᱠᱷᱤᱱ ᱢᱩᱨᱢᱩ, ᱪᱟᱸᱜᱮ ᱟᱥᱮᱠᱟ ᱰᱤᱜᱽᱨᱤ ᱵᱚᱦᱤ ᱯᱟᱨᱥᱮᱛ ᱟᱨ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚᱵᱚᱱ ᱥᱮᱴᱮᱨ ᱟᱠᱟᱱᱟ ᱩᱰᱤᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱟᱞᱮᱥᱚᱨ ᱵᱚᱱᱚᱛ ᱠᱷᱚᱯᱨᱟ ᱵᱷᱟᱹᱴᱤᱭᱟᱹ ᱟᱹᱛᱩ ᱛᱮ᱾ ᱟᱨ ᱚᱸᱰᱮ ᱫᱚ ᱱᱟᱜ ᱛᱮᱦᱮᱧ ᱡᱚᱥ ᱚᱞᱪᱤᱠᱤ 225 ᱤᱫᱤ ᱠᱟᱛᱮᱫ ᱢᱤᱫ ᱫᱩᱯᱲᱩᱵ ᱦᱩᱭ ᱠᱟᱱᱟ᱾ ᱟᱨ ᱦᱚᱸᱜᱼᱚᱭ ᱱᱟᱜ ᱯᱮ ᱧᱮᱞ ᱫᱟᱲᱮᱭᱟᱜ ᱠᱟᱱᱟ, ᱪᱟᱹᱞᱩ ᱠᱟᱱᱟ ᱱᱤᱛᱚᱜ ᱱᱟᱜ᱾ ᱟᱨ ᱱᱚᱣᱟ ᱠᱷᱚᱯᱨᱟ ᱵᱷᱟᱹᱴᱤᱭᱟᱹ ᱟᱹᱛᱩ ᱫᱚ ᱱᱟᱜ, ᱟᱫᱚ ᱱᱚᱰᱮ ᱫᱚ ᱱᱟᱜ ᱯᱩᱨᱟᱹ ᱫᱚᱨᱭᱟ ᱡᱟᱯᱟᱜ ᱠᱟᱱᱟ ᱱᱚᱣᱟ ᱫᱚ ᱱᱟᱜ, ᱫᱚᱨᱭᱟ ᱯᱩᱨᱟᱹ ᱢᱩᱪᱟᱹᱫ᱾ ᱱᱚᱣᱟ ᱱᱟᱜ ᱯᱮ ᱡᱷᱟᱹᱣ ᱵᱤᱨ ᱯᱮ ᱧᱮᱞᱮᱜᱼᱟ᱾ ᱟᱨ ᱱᱚᱣᱟ ᱡᱷᱟᱹᱣ ᱵᱤᱨ ᱦᱟᱱᱟ ᱯᱟᱥᱴᱟ ᱜᱮ ᱱᱟᱜ ᱫᱚᱨᱭᱟ ᱫᱚ, ᱠᱷᱩᱵ ᱥᱟᱺᱜᱤᱧ ᱦᱚᱸ ᱵᱟᱝᱟ, ᱵᱟᱨ ᱯᱮ ᱡᱟᱸᱜᱟ ᱵᱚᱱ ᱞᱮᱵᱮᱫ ᱞᱮᱠᱷᱟᱱ ᱜᱮ ᱟᱫᱚ ᱚᱱᱟ ᱫᱚᱨᱭᱟ ᱫᱚ ᱱᱟᱜ ᱧᱟᱢᱚᱜᱼᱟ᱾ ᱟᱨ ᱱᱚᱰᱮ ᱫᱚ ᱱᱟᱜ ᱱᱚᱣᱟ ᱟᱹᱛᱩ ᱨᱮᱱ ᱫᱚ ᱚᱠᱚᱭ ᱦᱚᱸ ᱱᱟᱜ ᱚᱞᱪᱤᱠᱤ ᱛᱮᱫᱚ ᱵᱟᱠᱚ ᱥᱮᱪᱮᱫ ᱟᱠᱟᱱᱟ᱾ ᱟᱨ ᱱᱚᱰᱮ ᱫᱚ ᱚᱞᱪᱤᱠᱤ ᱜᱮ ᱵᱟᱭ ᱦᱮᱡ ᱟᱠᱟᱱᱟ᱾ ᱟᱨ ᱚᱱᱟ ᱤᱫᱤ ᱠᱟᱛᱮᱫ ᱱᱚᱰᱮᱱ ᱠᱚ ᱟᱵᱚ ᱢᱟᱹᱡᱷᱤ ᱵᱟᱵᱟ ᱠᱚᱵᱚᱱ ᱠᱩᱞᱤ ᱠᱚᱣᱟ᱾ ᱢᱟ ᱛᱚᱵᱮ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧ ᱫᱚ ᱨᱤᱴᱟᱭᱟᱨᱰ ᱯᱩᱞᱤᱥ ᱦᱟᱵᱤᱞᱫᱟᱨ ᱠᱟᱱᱟᱞᱤᱧ᱾ ᱟᱨ ᱱᱚᱰᱮ ᱛᱟᱞᱮ ᱫᱤᱥᱚᱢ ᱠᱚᱯᱨᱟ ᱵᱤᱴᱤᱭᱟᱹ ᱠᱚᱥᱟᱯᱷᱚᱲ, ᱫᱚᱨᱭᱟ ᱫᱤᱥᱚᱢ ᱦᱚᱲ ᱠᱟᱱᱟᱞᱮ ᱟᱞᱮ ᱫᱚ᱾ ᱡᱟᱦᱳ, ᱱᱚᱣᱟ ᱛᱮᱦᱮᱧᱟᱜ ᱢᱤᱴᱤᱝ ᱨᱮ ᱵᱟ ᱢᱤᱫᱩᱱ ᱨᱮ ᱫᱩᱲᱩᱵ ᱠᱟᱛᱮ, ᱱᱟᱣᱟ ᱜᱤᱧ ᱫᱩᱲᱩᱵ ᱟᱠᱟᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱚᱞ ᱪᱤᱠᱤ ᱪᱮᱫ ᱞᱟᱹᱜᱤᱫ ᱛᱮ ᱤᱧ ᱦᱚᱸ ᱟᱹᱰᱤ ᱤᱱᱴᱟᱨᱮᱥᱴ ᱛᱟᱦᱮᱸ ᱠᱟᱱ ᱛᱤᱧᱟᱹ ᱢᱟᱲᱟᱝ ᱠᱷᱚᱱ, ᱠᱤᱱᱛᱩ ᱴᱟᱭᱤᱢ ᱜᱮ ᱵᱟᱹᱧ ᱧᱟᱢᱮᱫ ᱛᱟᱦᱮᱱᱟ᱾ ᱯᱩᱞᱤᱥ ᱰᱤᱯᱟᱨᱴᱢᱮᱱᱴ ᱴᱟᱭᱤᱢ ᱜᱮ ᱵᱟᱝ ᱧᱟᱢᱚᱜᱼᱟ᱾ ᱡᱟᱦᱳᱧ ᱧᱟᱢ ᱟᱠᱟᱫ, ᱟᱹᱰᱤ ᱨᱟᱹᱥᱠᱟᱹᱧ ᱵᱩᱡᱷᱟᱹᱣ ᱟᱠᱟᱫ᱾ ᱱᱤᱭᱟᱹ ᱫᱚ ᱨᱤᱴᱟᱭᱟᱨᱰ ᱟᱠᱟᱱᱟ, ᱱᱤᱭᱟᱹ ᱫᱚ ᱥᱠᱩᱞ ᱨᱮ ᱮᱰᱢᱤᱥᱚᱱᱚᱜ ᱟᱹᱧ ᱟᱨᱤᱧ ᱯᱟᱲᱦᱟᱜ ᱟᱹᱧ᱾ ᱱᱚᱣᱟ ᱚᱞ ᱪᱤᱠᱤ ᱫᱚᱧ ᱪᱤᱠᱤ ᱢᱟᱱᱮᱧ ᱥᱮᱬᱟᱭ ᱜᱤᱭᱟᱹᱧ, ᱥᱮᱬᱟ ᱞᱟᱹᱜᱤᱫ ᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾ ᱟᱫᱚ ᱱᱩᱠᱤᱱ ᱜᱚᱢᱠᱮ ᱱᱟᱦᱟᱜ ᱠᱤᱱ ᱞᱟᱹᱭ ᱠᱮᱜᱼᱟ ᱱᱟᱦᱟᱜ, ᱟᱫᱚ ᱚᱞ ᱪᱤᱠᱤ ᱱᱟᱦᱟᱜ ᱵᱟᱹᱠᱤᱱ ᱪᱮᱫ ᱟᱠᱟᱫᱼᱟ, ᱟᱨ ᱱᱤᱭᱟᱹ ᱫᱷᱟᱣ ᱱᱟᱦᱟᱜ ᱠᱤᱱ ᱮᱰᱢᱤᱥᱚᱱᱚᱜᱼᱟ ᱚᱞ ᱤᱛᱩᱱ ᱟᱥᱲᱟ ᱨᱮ ᱟᱨ ᱚᱞ ᱪᱤᱠᱤ ᱠᱤᱱ ᱪᱮᱫᱟ᱾ ᱟᱨ ᱠᱟᱹᱴᱤᱡ ᱵᱚᱱ ᱠᱩᱞᱤ ᱠᱤᱱᱟ ᱜᱚᱢᱠᱮ, ᱱᱚᱣᱟ ᱚᱞ ᱪᱤᱠᱤ ᱪᱮᱫ ᱞᱟᱹᱜᱤᱫ, ᱪᱮᱫ ᱠᱷᱟᱹᱛᱤᱨ ᱵᱤᱱ ᱟᱜᱽᱨᱚᱦᱚ ᱠᱮᱜᱼᱟ ᱵᱤᱱ ᱪᱮᱫᱟ ᱢᱮᱱᱛᱮ? ᱟᱜᱽᱨᱚᱦᱚ ᱠᱮᱜᱼᱟ ᱞᱤᱧ ᱢᱮᱱᱛᱮ ᱢᱤᱫᱴᱮᱱ ᱤᱧᱟᱹᱜ ᱜᱟᱹᱰᱤ ᱨᱮ ᱵᱟᱹᱞᱤᱧ ᱚᱞ ᱫᱟᱲᱮᱭᱟᱫᱟ, ᱡᱚᱦᱟᱨ ᱢᱟᱨᱟᱝ ᱵᱩᱨᱩ ᱚᱞ ᱪᱤᱠᱤ ᱛᱤᱧ ᱚᱞᱟ ᱢᱮᱱᱛᱮ᱾ ᱤᱧ ᱢᱟ ᱵᱟᱹᱧ ᱵᱟᱲᱟᱭ ᱟᱠᱟᱫ, ᱦᱚᱲ ᱠᱚᱧ ᱢᱮᱱ ᱵᱟᱲᱟ ᱠᱮᱫ ᱠᱚᱣᱟ, ᱩᱱᱠᱩ ᱦᱚᱸ ᱵᱟᱠᱚ ᱚᱞ ᱟᱹᱫᱤᱧᱟ᱾ ᱛᱮᱱᱩ ᱤᱨᱤᱞᱤᱧ ᱠᱩᱲᱤ ᱚᱞᱟᱹᱧᱟ, ᱚᱞᱟᱹᱧᱟ ᱢᱮᱱ ᱠᱟᱛᱮ ᱨᱤᱴᱟᱭᱟᱨ ᱫᱷᱟᱹᱨᱤᱡ ᱦᱚᱸ ᱵᱟᱭ ᱚᱞ ᱫᱟᱲᱮ ᱠᱟᱣᱫᱤᱧᱟ ᱱᱤᱛ ᱫᱷᱟᱹᱨᱤᱡ ᱦᱚᱸ᱾ ᱟᱫᱚ ᱚᱱᱟ ᱤᱭᱟᱹ ᱛᱮᱜᱮ ᱟᱫᱚ ᱢᱚᱱᱮ ᱨᱮ ᱢᱮᱱᱟᱜ ᱛᱤᱧᱟᱹ ᱡᱮ ᱱᱤᱥᱪᱚᱭᱤᱧ ᱪᱮᱫᱟ ᱟᱨ ᱤᱧ ᱛᱮᱜᱮᱧ ᱚᱞᱟ ᱚᱱᱟ ᱡᱤᱱᱤᱥ ᱫᱚ᱾ ᱚᱱᱟ ᱠᱷᱟᱹᱛᱤᱨ ᱛᱮ ᱟᱹᱰᱤ ᱟᱜᱽᱨᱚᱦᱚ ᱛᱤᱧ ᱚᱞ ᱪᱤᱠᱤ ᱫᱚ᱾ ᱱᱚᱣᱟ ᱨᱮᱱᱟᱜ ᱢᱤᱥᱚᱱ ᱚᱞ ᱪᱤᱠᱤ ᱱᱟᱦᱟᱜ, ᱦᱮᱸ? ᱦᱮᱸ, ᱯᱨᱟᱭ ᱢᱤᱥᱚᱱ ᱚᱞ ᱪᱤᱠᱤ ᱨᱮ ᱢᱮᱱᱮᱫ ᱟᱹᱧ, ᱵᱷᱟᱹᱵᱤ ᱫᱚ 100 ᱵᱚᱨᱥᱚ ᱛᱮᱫᱚ ᱯᱨᱟᱭ ᱡᱷᱚᱛᱚ ᱜᱮᱵᱚ ᱪᱮᱫ ᱞᱮᱠᱟᱧ ᱟᱥᱟᱭᱮᱫ ᱠᱟᱹᱱᱟᱹᱧ᱾ ᱱᱚᱝᱠᱟ ᱡᱷᱚᱛᱚ ᱡᱩᱫᱤ ᱵᱚ ᱩᱰᱩᱠᱚᱜᱼᱟ, ᱟᱵᱚ ᱱᱤᱥᱪᱚᱭ ᱵᱚ ᱪᱮᱫᱟ᱾ ᱟᱨ 100 ᱵᱚᱨᱥᱚ ᱯᱩᱨᱚᱱᱚᱜ ᱤᱭᱟᱹᱛᱮ ᱡᱷᱚᱛᱚ ᱜᱮᱠᱚ ᱥᱟᱠᱷᱚᱨ ᱠᱚᱜᱼᱟ ᱠᱚ, ᱚᱞ ᱪᱤᱠᱤ ᱛᱮ ᱱᱤᱥᱪᱚᱭ ᱠᱚ ᱥᱟᱠᱷᱚᱨ ᱠᱚᱜᱼᱟ᱾ ᱟᱹᱵᱤᱱ ᱪᱮᱫ ᱠᱟᱛᱮ ᱟᱨ ᱛᱤᱱᱟᱹᱜ ᱦᱚᱲ ᱵᱤᱱ ᱪᱮᱫ ᱟᱠᱚᱣᱟ? ᱟᱹᱞᱤᱧ ᱪᱮᱫ ᱥᱟᱶ ᱥᱟᱶᱛᱮ ᱟᱨᱦᱚᱸ ᱠᱚᱞᱤᱧ ᱪᱮᱫ ᱫᱟᱲᱮᱭᱟᱠᱚᱣᱟ, ᱱᱤᱥᱪᱚᱭ ᱞᱤᱧ ᱪᱮᱫ ᱟᱠᱚᱣᱟ ᱦᱟᱸᱜ᱾ ᱟᱹᱞᱤᱧ ᱜᱮᱛᱚ ᱟᱹᱣᱨᱤ ᱞᱤᱧ ᱪᱮᱫᱟ, ᱛᱟᱨᱯᱚᱨᱮ ᱱᱤᱥᱪᱚᱭ ᱞᱤᱧ ᱪᱮᱫ ᱟᱠᱚᱣᱟ, ᱡᱷᱚᱛᱚ ᱜᱮᱞᱤᱧ ᱪᱮᱫ ᱟᱠᱚᱣᱟ᱾ ᱟᱹᱞᱤᱧ ᱵᱟᱱᱟᱨ ᱮᱨᱟ ᱦᱚᱸᱭ ᱮᱰᱢᱤᱥᱚᱱᱚᱜ ᱛᱤᱧᱟ, ᱤᱧ ᱦᱚᱸᱧ ᱮᱰᱢᱤᱥᱚᱱᱚᱜᱼᱟ᱾ ᱟᱹᱞᱤᱧ ᱜᱤᱫᱽᱨᱟᱹ ᱠᱚᱞᱤᱧ ᱮᱰᱢᱤᱥᱚᱱ ᱠᱚᱣᱟ ᱟᱨᱞᱤᱧ ᱪᱮᱫ ᱟᱠᱚᱣᱟ᱾ ᱮᱰᱢᱤᱥᱚᱱ ᱵᱟᱹᱞᱤᱧ ᱫᱟᱲᱮᱭᱟᱠᱚᱣᱟ, ᱯᱟᱲᱦᱟᱜ ᱠᱟᱱ ᱜᱮᱭᱟ ᱠᱚ, ᱟᱹᱞᱤᱧ ᱞᱤᱧ ᱪᱮᱫ ᱟᱠᱚᱣᱟ᱾ ᱱᱚᱣᱟ ᱫᱚ ᱱᱚᱣᱟ ᱚᱞ ᱱᱤᱡᱮᱨᱟᱜ ᱩᱯᱨᱩᱢ ᱜᱮ ᱵᱟᱹᱱᱩᱜ ᱟᱱ ᱛᱟᱵᱚᱱᱟ᱾ ᱵᱮᱝᱜᱚᱞ ᱜᱚᱢᱠᱮ, ᱱᱚᱣᱟ ᱫᱚ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱱᱚᱣᱟ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱵᱨᱟᱧᱪ ᱟᱥᱮᱠᱟ ᱟᱨ ᱚᱞᱪᱤᱠᱤ ᱠᱚᱢᱞᱟᱢᱤᱛᱤ ᱚᱞ ᱤᱛᱩᱱ ᱟᱥᱲᱟ ᱠᱷᱚᱱ ᱞᱮ ᱦᱮᱡ ᱟᱠᱟᱱᱟ᱾ ᱟᱹᱵᱤᱱᱟᱜ ᱩᱯᱨᱩᱢ ᱞᱟᱹᱭ ᱛᱚᱨᱟᱭ ᱵᱤᱱ᱾ ᱟᱨ ᱤᱧᱟᱹᱜ ᱧᱩᱛᱩᱢ ᱫᱚ ᱦᱩᱭᱱᱟ ᱫᱟᱹᱠᱷᱤᱱ ᱢᱩᱨᱢᱩ᱾ ᱟᱫᱚ ᱱᱚᱣᱟ ᱯᱮ ᱦᱮᱡ ᱟᱠᱟᱱ ᱫᱚ ᱪᱮᱫ ᱪᱤᱠᱟᱹ ᱯᱮ ᱦᱮᱡ ᱟᱠᱟᱱᱟ? ᱟᱨ ᱱᱚᱰᱮ ᱫᱚ ᱫᱚᱨᱭᱟ ᱯᱟᱨᱚᱢ ᱠᱟᱛᱮᱫ ᱢᱤᱫᱴᱟᱝ ᱡᱟᱦᱟᱸ ᱡᱚᱥ ᱚᱞᱪᱤᱠᱤ 2025, ᱚᱱᱟ ᱞᱟᱹᱜᱤᱫ ᱟᱫᱚ ᱱᱤᱛᱚᱜ ᱱᱚᱣᱟ ᱫᱚᱨᱭᱟ ᱞᱮ ᱯᱟᱨᱚᱢ ᱦᱮᱡ ᱟᱠᱟᱱᱟ᱾ ᱱᱤᱛᱚᱜ ᱫᱚ ᱠᱚᱥᱟᱯᱚᱲ ᱢᱩᱲᱤ, ᱱᱚᱣᱟ ᱫᱚ ᱠᱚ ᱢᱮᱛᱟᱜᱼᱟ ᱵᱟᱞᱮᱥᱚᱨ ᱡᱤᱞᱟᱹ ᱠᱚᱥᱟᱯᱚᱲ ᱢᱚᱦᱟᱲᱚ ᱠᱚ ᱢᱮᱱᱟᱜᱼᱟ᱾ ᱱᱚᱰᱮ ᱫᱚ ᱦᱚᱸᱜᱼᱚᱭ ᱟᱹᱰᱤᱜᱟᱱ ᱚᱱᱟ ᱵᱷᱩᱴᱵᱷᱩᱴᱤ ᱴᱚᱞᱚᱨ ᱠᱚ ᱦᱚᱸᱜᱼᱚᱭ ᱦᱟᱹᱠᱩ ᱠᱚ ᱨᱟᱠᱟᱵᱮᱫ ᱠᱚᱣᱟ᱾ ᱱᱚᱰᱮ ᱰᱷᱚᱸᱜᱟ ᱠᱚ, ᱵᱷᱩᱴᱵᱷᱩᱴᱤ ᱠᱚ, ᱞᱚᱧᱪ ᱠᱚ ᱟᱹᱰᱤᱜᱟᱱ ᱠᱚ ᱦᱤᱡᱩᱜᱼᱟ᱾ ᱱᱩᱠᱩ ᱦᱚᱲ ᱠᱚ ᱠᱚ ᱛᱤᱸᱜᱩ ᱟᱠᱟᱱᱟ ᱦᱟᱹᱠᱩ ᱥᱟᱥᱟᱵ ᱠᱚ᱾ ᱚᱠᱟ ᱠᱷᱚᱱ ᱯᱮ ᱦᱮᱡ ᱟᱠᱟᱱᱟ? ᱟᱨ ᱟᱞᱮ ᱡᱷᱟᱲᱠᱷᱚᱸᱰ ᱠᱷᱚᱱ ᱱᱚᱰᱮ ᱠᱟᱹᱨᱱᱟᱹ ᱢᱩᱨᱢᱩ ᱟᱭᱳ ᱦᱚᱲᱮ ᱦᱮᱡ ᱟᱠᱟᱱᱟ, ᱟᱨ ᱥᱟᱢᱥᱤ ᱴᱩᱰᱩ, ᱩᱱᱤ ᱠᱚᱞᱮᱡᱽ ᱨᱤᱱᱤᱡ ᱢᱤᱫᱴᱟᱝ ᱟᱵᱚ ᱞᱮᱠᱪᱚᱨ ᱜᱚᱢᱠᱮ ᱦᱮᱡ ᱟᱠᱟᱱᱟ, ᱟᱨ ᱱᱚᱰᱮ ᱟᱵᱚᱨᱮᱱ ᱱᱩᱜᱼᱩ ᱱᱩᱠᱩ ᱠᱚ ᱜᱤᱫᱽᱨᱟᱹ ᱯᱤᱫᱽᱨᱟᱹ ᱠᱚ᱾ ᱱᱚᱣᱟ ᱫᱚ ᱪᱮᱫ ᱩᱭᱦᱟᱹᱨ ᱠᱷᱚᱱᱟᱜ ᱯᱮ ᱦᱮᱡ ᱟᱠᱟᱱᱟ? ᱟᱫᱚ ᱱᱚᱰᱮ ᱞᱮ ᱦᱮᱡ ᱟᱠᱟᱱᱟ, ᱱᱚᱰᱮ ᱫᱚᱨᱭᱟ ᱫᱤᱥᱚᱢ ᱨᱮ, ᱡᱟᱦᱟᱸ ᱟᱵᱚ ᱚᱱᱟ ᱫᱤᱥᱚᱢ ᱨᱮ ᱚᱠᱟ ᱟᱹᱛᱩ ᱠᱚᱨᱮ ᱥᱟᱱᱛᱟᱲ ᱢᱮᱱᱟᱜ ᱠᱚᱣᱟ ᱪᱮ ᱵᱟᱝᱟ, ᱟᱫᱚ ᱚᱱᱟ ᱤᱫᱤ ᱠᱟᱛᱮ ᱢᱤᱫᱴᱟᱝ ᱢᱤᱥᱚᱱ ᱤᱫᱤ ᱠᱟᱛᱮ ᱞᱮ ᱦᱮᱡ ᱟᱠᱟᱱᱟ ᱟᱵᱚ ᱚᱞᱪᱤᱠᱤ᱾ ᱪᱮᱫ ᱪᱮᱫ ᱯᱮ ᱧᱮᱞ ᱠᱮᱜᱼᱟ? ᱟᱨ ᱱᱚᱰᱮ ᱞᱮ ᱧᱮᱞ ᱠᱮᱜᱼᱟ, ᱫᱚᱨᱭᱟ ᱞᱮ ᱧᱮᱞ ᱠᱮᱜᱼᱟ, ᱟᱨ ᱫᱚᱨᱭᱟ ᱨᱮ ᱦᱟᱹᱠᱩ ᱠᱚᱠᱚ ᱥᱟᱵᱮᱫ ᱠᱚᱣᱟ, ᱫᱚᱨᱭᱟ ᱵᱷᱤᱛᱨᱤ ᱛᱮᱠᱚ ᱵᱚᱞᱚᱱ ᱠᱟᱱᱟ, ᱟᱨ ᱱᱚᱰᱮ ᱦᱟᱹᱠᱩ ᱠᱚᱠᱚ ᱥᱟᱵᱮᱫ ᱠᱚᱣᱟ, ᱨᱟᱠᱟᱵᱚᱜ ᱠᱟᱱᱟ ᱠᱚ, ᱚᱱᱠᱟᱱᱟᱜ ᱞᱮ ᱧᱮᱞᱮᱜᱼᱟ᱾ ᱟᱫᱚ ᱟᱨ ᱡᱟᱦᱟᱡᱽ ᱠᱚ ᱴᱚᱞᱚᱨ ᱠᱚᱯᱮ ᱧᱮᱞ ᱠᱮᱜᱼᱟ ᱥᱮ ᱵᱟᱝ? ᱦᱚᱸ, ᱡᱟᱦᱟᱡᱽ ᱠᱚ ᱡᱚᱛᱚ ᱨᱚᱠᱚᱢᱟᱜ᱾ ᱪᱮᱫ ᱞᱮᱠᱟ ᱯᱮ ᱟᱹᱭᱠᱟᱹᱣ ᱠᱮᱜᱼᱟ? ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱱᱚᱰᱮ ᱢᱤᱫᱴᱟᱝ ᱟᱹᱰᱤ, ᱱᱚᱣᱟ ᱫᱤᱥᱚᱢ ᱢᱩᱪᱟᱹᱫ ᱨᱮ ᱦᱚᱸ ᱱᱚᱝᱠᱟᱱᱟᱜ ᱡᱤᱱᱤᱥ, ᱱᱚᱰᱮ ᱠᱷᱚᱱ ᱜᱮ ᱜᱚᱴᱟ ᱫᱤᱥᱚᱢ ᱦᱟᱹᱠᱩ ᱠᱚ, ᱫᱤᱥᱚᱢ ᱠᱚ ᱜᱚᱴᱟ ᱠᱚ ᱯᱟᱥᱱᱟᱣᱮᱫ ᱠᱚᱣᱟ, ᱵᱷᱮᱡᱟᱭᱮᱫ ᱠᱚᱣᱟ ᱠᱚ᱾ ᱦᱟᱹᱠᱩ ᱠᱚᱯᱮ ᱦᱟᱛᱟᱣ ᱠᱮᱫ ᱠᱚᱣᱟ ᱥᱮ ᱵᱟᱝ? ᱦᱚᱸ, ᱦᱟᱹᱠᱩ ᱠᱚᱦᱚᱸ ᱞᱮ ᱦᱟᱛᱟᱣ ᱟᱠᱟᱫ ᱠᱚᱜᱮᱭᱟ᱾ ᱵᱩᱡᱷᱟᱹᱣ ᱠᱮᱜᱼᱟ? ᱟᱹᱰᱤ ᱟᱹᱰᱤ ᱥᱟᱨᱦᱟᱣ᱾ ᱦᱚᱸ, ᱢᱟ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ ᱟᱯᱮ ᱫᱚ? ᱟᱞᱮ ᱫᱚ ᱡᱷᱟᱲᱠᱷᱚᱸᱰ ᱯᱚᱱᱚᱛ, ᱠᱚᱫᱢᱟ ᱟᱹᱛᱩ, ᱴᱟᱴᱟ ᱡᱟᱢᱥᱮᱫᱽᱯᱩᱨ, ᱵᱤᱥᱱᱩᱯᱩᱨ ᱮᱨᱤᱭᱟ᱾ ᱧᱩᱛᱩᱢ ᱫᱚ ᱤᱧᱟᱹᱜ ᱫᱚ ᱱᱟᱦᱟᱜ ᱠᱟᱨᱩᱱᱟ ᱢᱩᱨᱢᱩ᱾ ᱟᱫᱚ ᱟᱞᱮ ᱚᱸᱰᱮ ᱵᱤᱫᱩ ᱪᱟᱸᱫᱟᱱ ᱚᱞ ᱤᱛᱩᱱ ᱟᱥᱲᱟ ᱢᱮᱱᱟᱜᱼᱟ, ᱚᱞ ᱪᱤᱠᱤ ᱤᱛᱩᱱ ᱟᱥᱲᱟ᱾ ᱟᱫᱚ ᱚᱸᱰᱮ ᱠᱷᱚᱱ ᱜᱮ ᱵᱟᱞᱮᱥᱚᱨ, ᱩᱲᱤᱥᱥᱟ ᱯᱚᱱᱚᱛ ᱨᱮᱭᱟᱜ ᱵᱟᱞᱮᱥᱚᱨ ᱡᱤᱞᱟᱹ ᱨᱮᱭᱟᱜ ᱰᱤᱜᱽᱨᱤ ᱯᱟᱹᱦᱤ ᱟᱹᱛᱩ ᱜᱚᱨᱟᱢ ᱨᱮ ᱠᱚᱢᱲᱟ ᱢᱟᱹᱭᱛᱤ ᱚᱞ ᱤᱛᱩᱱ ᱟᱥᱲᱟ ᱨᱮ ᱦᱚᱸ ᱩᱲᱤᱥᱥᱟ ᱟᱥᱮᱠᱟ ᱵᱨᱟᱧᱪ ᱯᱟᱦᱴᱟ ᱠᱷᱚᱱ ᱚᱞ ᱤᱛᱩᱱ ᱟᱥᱲᱟ ᱪᱟᱞᱟᱜ ᱠᱟᱱᱟ᱾ ᱟᱫᱚ ᱚᱸᱰᱮ ᱜᱮ ᱟᱞᱮ ᱦᱚᱸ ᱟᱞᱮᱭᱟᱜ ᱟᱥᱲᱟ ᱠᱷᱚᱱ ᱠᱚᱢᱲᱟ ᱢᱟᱹᱭᱛᱤ ᱚᱞ ᱤᱛᱩᱱ ᱟᱥᱲᱟ ᱛᱮ ᱦᱤᱨᱤ ᱞᱮᱠᱟ ᱞᱮ ᱦᱮᱡ ᱟᱠᱟᱱᱟ, ᱥᱟᱶᱛᱮ ᱪᱤᱠᱤ ᱪᱷᱟᱨᱟᱣ ᱦᱚᱸᱞᱮ ᱚᱰᱚᱝ ᱟᱠᱟᱱᱟ᱾ ᱟᱫᱚ ᱱᱤᱛᱚᱝ ᱫᱚ ᱛᱤᱱᱟᱹᱜ ᱨᱟᱹᱥᱠᱟᱹ ᱯᱮ ᱵᱩᱡᱷᱟᱹᱣᱟ ᱱᱚᱣᱟ ᱫᱟᱬᱟ ᱨᱮ? ᱦᱳᱭ, ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱟᱠᱚᱣᱟᱜ ᱟᱥᱲᱟ ᱦᱚᱸ ᱟᱹᱰᱤ ᱱᱟᱯᱟᱭ ᱪᱟᱞᱟᱜ ᱠᱟᱱᱟ, ᱟᱹᱰᱤ ᱱᱟᱯᱟᱭ ᱠᱚ ᱡᱚᱜᱟᱣ ᱫᱚᱦᱚ ᱟᱠᱟᱫᱼᱟ᱾ ᱟᱥᱲᱟ ᱦᱚᱸ ᱛᱟᱠᱚ ᱟᱹᱰᱤ ᱱᱟᱯᱟᱭ ᱪᱟᱞᱟᱜ ᱠᱟᱱᱟ, ᱟᱨ ᱥᱟᱶᱦᱮᱫ, ᱞᱟᱠᱪᱟᱨ ᱡᱚᱛᱚᱣᱟᱜ ᱜᱮ ᱛᱟᱠᱚ ᱟᱹᱰᱤ ᱱᱟᱯᱟᱭ ᱛᱮ ᱪᱟᱞᱟᱜ ᱠᱟᱱᱟ᱾ ᱟᱫᱚ ᱫᱚᱨᱭᱟ ᱟᱲᱮ ᱥᱤᱱᱜᱟ ᱥᱚᱨᱮᱱ᱾ ᱚᱞᱪᱤᱠᱤ ᱵᱤᱱ ᱪᱮᱫ ᱟᱠᱟᱫᱼᱟ ᱥᱮ ᱵᱟᱝ? ᱵᱟᱝᱟ, ᱵᱟᱹᱞᱤᱧ ᱪᱮᱫ ᱟᱠᱟᱫᱼᱟ᱾ ᱚᱞᱪᱤᱠᱤ ᱵᱤᱱ ᱪᱮᱫᱟ ᱥᱮ ᱵᱟᱝ? ᱦᱚᱸ, ᱪᱮᱫᱟᱞᱤᱧ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱟ ᱚᱞᱪᱤᱠᱤ ᱪᱮᱫ ᱠᱟᱛᱮ? ᱠᱷᱩᱵ ᱨᱟᱹᱥᱠᱟᱹ ᱵᱩᱡᱷᱟᱹᱜ ᱠᱟᱱᱟ, ᱱᱚᱣᱟ ᱡᱮ ᱱᱟᱣᱟ ᱦᱤᱡᱩᱜ ᱠᱟᱱᱟ᱾ ᱛᱟᱦᱮᱸ ᱠᱟᱱᱟ ᱢᱟᱲᱟᱝ ᱨᱮ, ᱪᱮᱫ ᱫᱚᱞᱮ ᱪᱮᱫ ᱞᱮᱫ ᱛᱟᱦᱮᱸᱫ, ᱱᱤᱛᱚᱜ ᱫᱚᱞᱮ ᱦᱤᱲᱤᱧ ᱪᱟᱵᱟ ᱟᱠᱟᱫᱟ᱾ ᱱᱚᱰᱮ ᱟᱥᱲᱟ ᱱᱚᱰᱮ ᱵᱮᱨᱮᱫᱚᱜᱼᱟ, ᱚᱱᱟ ᱯᱟᱲᱦᱟᱣ ᱵᱤᱱ ᱦᱤᱡᱩᱜᱼᱟ ᱥᱮ ᱵᱟᱝ? ᱦᱚᱸ, ᱦᱤᱡᱩᱜ ᱟᱹᱞᱤᱧ᱾ ᱟᱨ ᱚᱞᱪᱤᱠᱤ ᱪᱮᱫ ᱠᱷᱟᱹᱛᱤᱨ ᱵᱤᱱ ᱯᱟᱲᱦᱟᱜ ᱵᱤᱱ ᱞᱟᱹᱭ ᱫᱟᱲᱮᱭᱟᱜᱼᱟ? ᱠᱷᱟᱹᱞᱤ ᱪᱮᱫᱚᱜ ᱵᱟᱠᱷᱨᱟ ᱥᱮ ᱟᱨ ᱪᱮᱫ ᱵᱟᱠᱷᱨᱟ? ᱦᱚᱸ, ᱪᱮᱫ ᱵᱟᱠᱷᱨᱟ ᱠᱚ, ᱟᱨ ᱡᱮ ᱨᱚᱲ ᱠᱚ ᱪᱮᱫ ᱞᱮᱠᱷᱟᱡ ᱵᱮᱥ, ᱟᱵᱚ ᱥᱟᱱᱛᱟᱲ ᱠᱟᱱᱟ, ᱱᱚᱣᱟ ᱫᱚ ᱪᱮᱫ ᱞᱮᱠᱷᱟᱱ ᱫᱚ ᱵᱮᱥ᱾ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ? ᱦᱚᱸ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱚᱠᱟ ᱠᱷᱚᱱᱟᱜ ᱜᱚᱢᱠᱮ ᱛᱟᱠᱚ ᱠᱚ ᱦᱮᱡ ᱞᱮᱱᱟ? ᱡᱷᱟᱲᱠᱷᱚᱸᱰ? ᱡᱷᱟᱲᱠᱷᱚᱸᱰ ᱠᱷᱚᱱᱟᱜ᱾ ᱪᱮᱫ ᱠᱚᱠᱚ ᱞᱟᱹᱭ ᱠᱮᱜᱼᱟ ᱜᱚᱢᱠᱮ ᱛᱟᱠᱚ? ᱡᱮ ᱱᱟᱣᱟ ᱵᱚᱱ ᱤᱭᱟᱹᱭᱟ, ᱱᱚᱣᱟ ᱟᱥᱲᱟ ᱵᱚᱱ ᱛᱤᱸᱜᱩᱭᱟ, ᱚᱞᱚᱜ ᱛᱟᱵᱚᱱ ᱯᱮ, ᱨᱟᱹᱥᱠᱟᱹ ᱨᱮ ᱛᱟᱦᱮᱱ ᱯᱮ, ᱡᱮ ᱚᱞ ᱞᱮᱠᱷᱟᱡ ᱵᱚᱱ ᱟᱵᱚᱣᱟᱜ ᱜᱮ ᱵᱮᱥ, ᱢᱟᱨᱟᱝ ᱦᱚᱲ ᱵᱚᱱ ᱵᱮᱱᱟᱜᱼᱟ ᱵᱷᱚᱵᱤᱥᱥᱚᱛ ᱨᱮ᱾ ᱟᱹᱰᱤ ᱟᱹᱰᱤ ᱥᱟᱨᱦᱟᱣ᱾ ᱜᱚᱢᱠᱮ, ᱡᱚᱦᱟᱨ ᱜᱮ᱾ ᱟᱹᱞᱤᱧ, ᱜᱚᱢᱠᱮ, ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱞᱤᱧ ᱦᱩᱭᱩᱜ ᱠᱟᱱᱟ ᱜᱚᱬᱮᱥ ᱠᱤᱥᱠᱩ, ᱠᱷᱚᱯᱨᱟᱵᱷᱟᱹᱴᱤᱭᱟᱹ ᱟᱹᱛᱩ ᱨᱤᱱᱤᱡ ᱴᱩᱨᱤᱥᱴ ᱯᱟᱠᱷᱟᱯᱟᱠᱷᱤ ᱛᱟᱞᱮ ᱴᱚᱞᱟ᱾ ᱟᱫᱚ ᱱᱚᱰᱮ ᱚᱞ ᱟᱥᱲᱟ ᱛᱟᱦᱮᱸ ᱠᱟᱱᱟ, ᱢᱮᱱᱠᱷᱟᱱ ᱫᱚ ᱜᱤᱫᱽᱨᱟᱹ ᱠᱚ ᱵᱟᱠᱚ ᱦᱮᱡ ᱵᱟᱲᱟ ᱞᱮᱱᱟ᱾ ᱵᱟᱠᱚ ᱦᱮᱡ ᱞᱮᱱᱠᱷᱟᱱ ᱫᱚ ᱢᱩᱪᱟᱹᱫ ᱞᱮᱱᱟ᱾ ᱱᱤᱛᱚᱜ ᱫᱩᱥᱨᱟᱹ ᱛᱮ ᱟᱞᱮ ᱵᱮᱨᱮᱫ ᱨᱩᱣᱟᱹᱲ ᱞᱟᱹᱜᱤᱫ᱾ ᱱᱚᱣᱟ ᱵᱮᱨᱮᱫ ᱨᱩᱣᱟᱹᱲ ᱨᱮ ᱛᱤᱱᱟᱹᱜ ᱟᱹᱵᱤᱱ ᱜᱚᱲᱚ ᱥᱚᱯᱚᱦᱚᱫ ᱵᱤᱱ ᱛᱟᱦᱮᱱᱟ, ᱞᱟᱹᱭ ᱵᱤᱱ? ᱟᱹᱞᱤᱧ ᱯᱷᱩᱞ ᱜᱮᱞᱤᱧ ᱛᱟᱦᱮᱱ ᱠᱟᱱᱟ᱾ ᱦᱚᱸ, ᱟᱨ ᱱᱚᱰᱮ ᱢᱟᱪᱮᱫ ᱫᱚ ᱱᱟᱦᱟᱜ ᱚᱠᱟ ᱠᱷᱚᱱᱟᱜ ᱠᱚ ᱦᱤᱡᱩᱜᱼᱟ, ᱵᱤᱱ ᱞᱟᱹᱭ ᱫᱟᱲᱮᱭᱟᱜᱼᱟ? ᱚᱱᱟ ᱫᱚ ᱵᱟᱹᱞᱤᱧ ᱞᱟᱹᱭ ᱫᱟᱲᱮᱭᱟᱜᱼᱟ, ᱚᱱᱟ ᱫᱚ ᱫᱟᱹᱠᱷᱤᱱ ᱵᱟᱹᱵᱩ ᱚᱱᱟ ᱨᱮᱭᱟᱜ ᱫᱚᱭ ᱵᱩᱡᱷᱟᱹᱣᱟ᱾ ᱟᱨ ᱱᱚᱰᱮ ᱟᱥᱲᱟ ᱡᱷᱤᱡ ᱥᱟᱹᱜᱩᱱ ᱞᱮᱠᱷᱟᱱ ᱟᱨ ᱱᱚᱰᱮ ᱜᱤᱫᱽᱨᱟᱹ ᱠᱚ ᱦᱤᱡᱩᱜᱼᱟ ᱥᱮ ᱵᱟᱝᱟ, ᱟᱹᱵᱤᱱ ᱪᱮᱫ ᱚᱱᱟ ᱤᱫᱤ ᱠᱟᱛᱮ ᱞᱟᱹᱭ ᱵᱤᱱ᱾ ᱦᱤᱡᱩᱜ ᱟᱠᱚ ᱢᱮᱱ ᱠᱟᱜᱼᱟ ᱠᱚ, ᱚᱱᱟ ᱢᱟ ᱦᱟᱸᱜ ᱠᱚ ᱞᱟᱹᱭ ᱠᱟᱜ ᱛᱮ ᱛᱮᱦᱮᱧ ᱠᱚ ᱫᱩᱲᱩᱵ ᱟᱠᱟᱱᱟ, ᱚᱱᱟ ᱜᱮ ᱦᱟᱸᱜ ᱠᱚ ᱢᱮᱱᱟ ᱫᱩᱥᱨᱟᱹ ᱫᱚᱵᱚᱱ ᱫᱩᱲᱩᱵ ᱛᱮᱵᱚᱱ ᱵᱮᱨᱮᱫ ᱨᱩᱣᱟᱹᱲᱟ᱾ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ? ᱠᱩᱥᱤ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱩᱱᱤ ᱜᱤᱫᱽᱨᱟᱹ ᱠᱚᱴᱷᱮᱱ ᱜᱮ ᱟᱫᱚ ᱱᱤᱛᱚᱜ ᱫᱚ ᱦᱟᱸᱜ ᱟᱞᱮ ᱪᱮᱫ ᱞᱮ ᱢᱮᱱᱟ? ᱟᱫᱚ ᱟᱞᱮ ᱫᱚᱞᱮ ᱠᱷᱚᱡᱮᱫ ᱠᱚᱜᱮᱭᱟ, ᱡᱷᱚᱛᱚ ᱦᱚᱲ ᱜᱮᱞᱮ ᱦᱚᱦᱚ ᱫᱩ ᱫᱮᱞᱟ ᱟᱠᱚ ᱠᱟᱱ ᱜᱮᱭᱟ ᱠᱚ ᱟᱨ ᱠᱚ ᱦᱤᱡᱩᱜ ᱠᱟᱱ ᱜᱮᱭᱟ᱾ ᱟᱹᱵᱤᱱ ᱚᱞᱪᱤᱠᱤ ᱵᱤᱱ ᱵᱟᱲᱟᱭᱟ? ᱟᱹᱞᱤᱧ ᱦᱚᱸ ᱵᱟᱹᱞᱤᱧ ᱴᱷᱤᱠᱟᱹ ᱟᱠᱟᱫᱼᱟ ᱚᱞᱪᱤᱠᱤ ᱫᱚ᱾ ᱟᱹᱵᱤᱱ ᱪᱮᱫᱚᱜᱼᱟ ᱥᱮ ᱵᱟᱝ ᱟᱹᱵᱤᱱ ᱞᱟᱹᱭ ᱵᱤᱱ? ᱪᱮᱫ ᱢᱟᱞᱤᱧ ᱪᱮᱫᱚᱜ ᱜᱮᱭᱟ, ᱟᱹᱞᱤᱧ ᱪᱮᱫ ᱟᱨ ᱥᱚᱢᱚᱭ ᱦᱮᱱᱟᱜᱼᱟ? ᱫᱮᱠᱷᱤ ᱡᱮ ᱪᱮᱥᱴᱟ ᱦᱩᱭᱩᱜᱼᱟ ᱟᱫᱚ᱾ ᱟᱹᱰᱤ ᱟᱹᱰᱤ ᱥᱟᱨᱦᱟᱣ᱾ ᱦᱳᱭ᱾ ᱡᱚᱦᱟᱨ ᱜᱮ᱾ ᱦᱳᱭ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾